ᱡᱚᱦᱟᱨ ᱜᱮ ᱜᱟᱛᱮ ᱠᱚ, ᱤᱧ ᱵᱤᱨᱮᱱᱫᱨᱚ ᱥᱚᱨᱮᱱ, ᱟᱨ ᱱᱚᱣᱟ ᱥᱟᱱᱛᱟᱞᱤ ᱟᱲᱟᱝ ᱤᱭᱩᱴᱤᱭᱩᱵᱽ ᱪᱮᱱᱮᱞ ᱨᱮ ᱟᱯᱮ ᱠᱚ ᱥᱟᱢᱟᱝ ᱨᱮ ᱢᱤᱫᱴᱮᱱ ᱚᱱᱚᱬᱦᱮᱧ ᱟᱸᱡᱚᱢ ᱵᱚᱱᱟ, ᱡᱟᱦᱟᱸ ᱫᱚ ᱰᱚᱢᱟᱱ ᱥᱟᱦᱩ ᱥᱟᱢᱤᱨ ᱮ ᱚᱞ ᱟᱠᱟᱫᱼᱟ᱾ ᱛᱚ ᱪᱚᱞᱚ ᱵᱚᱱ ᱟᱸᱡᱚᱢ ᱞᱮᱜᱮ᱾ ᱱᱚᱣᱟ ᱚᱱᱚᱬᱦᱮ ᱫᱚ ᱠᱷᱟᱥᱠᱟᱨ ᱩᱱᱠᱩ ᱦᱚᱲ ᱞᱟᱹᱜᱤᱫ ᱠᱟᱱᱟ, ᱡᱟᱦᱟᱸᱭ ᱠᱚᱫᱚ ᱡᱟᱦᱟᱱᱟᱜ ᱠᱚᱜᱮ ᱟᱛᱨᱟ ᱨᱮᱜᱮ ᱠᱚ ᱠᱟᱹᱢᱤ ᱵᱟᱹᱜᱤᱭᱟᱜ ᱠᱟᱱᱟ ᱟᱨ ᱠᱟᱹᱢᱤ ᱵᱟᱠᱚ ᱯᱩᱨᱟᱹᱣ ᱮᱫᱟ, ᱥᱮ ᱟᱨ ᱥᱚᱢᱚᱭ ᱨᱮ ᱡᱟᱦᱟᱱᱟᱜ ᱠᱟᱹᱢᱤ ᱵᱟᱠᱚ ᱮᱦᱚᱵ ᱮᱫᱟ, ᱩᱱᱠᱩ ᱠᱚ ᱞᱟᱹᱜᱤᱫ ᱱᱚᱣᱟ ᱵᱷᱤᱰᱤᱭᱳ ᱫᱚ ᱠᱟᱱᱟ᱾ ᱛᱚ ᱪᱚᱞᱚ ᱚᱱᱟ ᱚᱱᱚᱬᱦᱮ ᱵᱚᱱ ᱟᱸᱡᱚᱢ ᱞᱮᱜᱮ᱾ ᱥᱮᱴᱮᱨ ᱟᱠᱟᱱ ᱥᱚᱢᱚᱭ ᱫᱚᱨᱮ ᱵᱟᱝᱮᱢ ᱚᱨᱚᱢ ᱞᱮᱫᱟ, ᱚᱨᱟᱢ ᱟᱠᱟᱫ ᱠᱟᱹᱢᱤ ᱫᱚᱨᱮ ᱵᱟᱝᱮᱢ ᱯᱩᱨᱟᱹᱣ ᱞᱮᱫᱟ᱾ ᱥᱮᱴᱮᱨ ᱟᱠᱟᱱ ᱥᱚᱢᱚᱭ ᱫᱚᱨᱮ ᱵᱟᱝᱮᱢ ᱚᱨᱚᱢ ᱞᱮᱫᱟ, ᱚᱨᱟᱢ ᱟᱠᱟᱫ ᱠᱟᱹᱢᱤ ᱫᱚᱨᱮ ᱵᱟᱝᱮᱢ ᱯᱩᱨᱟᱹᱣ ᱞᱮᱫᱟ᱾ ᱟᱹᱣᱲᱤ ᱫᱩᱲᱩᱵ ᱛᱮᱸᱜᱚᱱ ᱛᱮᱜᱮ ᱛᱟᱠᱮᱢ ᱯᱟᱹᱥᱩᱲ ᱠᱮᱫᱟ, ᱛᱮᱦᱮᱧ ᱜᱟᱯᱟ, ᱛᱮᱦᱮᱧ ᱜᱟᱯᱟ ᱛᱮᱜᱮᱢ ᱯᱟᱨᱚᱢ ᱠᱮᱫᱟ᱾ ᱵᱟᱝ ᱨᱩᱣᱟᱹᱲᱟ ᱯᱟᱨᱚᱢ ᱥᱚᱢᱚᱭ ᱚᱠᱚᱭ ᱞᱟᱹᱜᱤᱫ ᱦᱚᱸ, ᱵᱟᱝ ᱛᱟᱺᱜᱤᱭᱟ ᱫᱟᱜ ᱰᱷᱮᱣ ᱫᱚ ᱚᱠᱚᱭ ᱞᱟᱹᱜᱤᱫ ᱦᱚᱸ᱾ ᱯᱮᱲᱟ ᱦᱤᱨᱤ ᱞᱮᱠᱟ ᱛᱟᱠ ᱵᱟᱛᱟᱨ ᱫᱚᱨᱮ ᱦᱤᱡᱩᱜ, ᱯᱮᱲᱟ ᱠᱮᱫᱮ ᱠᱷᱟᱱᱮᱢ ᱦᱮᱸᱜᱮ, ᱵᱟᱝᱠᱷᱟᱱ ᱫᱚᱭ ᱥᱮᱱᱚᱜ᱾ ᱯᱟᱨᱚᱢ ᱥᱚᱢᱚᱭ ᱪᱟᱦᱮ ᱡᱟᱦᱟᱸ ᱛᱤᱱᱟᱹᱜ ᱵᱷᱟᱹᱜᱤᱢ ᱢᱮᱛᱟᱜ, ᱨᱩᱯᱟᱹ ᱟᱹᱭᱩᱵ ᱪᱟᱦᱮᱢ ᱢᱮᱛᱟᱜ, ᱪᱟᱦᱮ ᱥᱚᱱᱟ ᱥᱮᱛᱟᱜ, ᱠᱟᱹᱢᱤ ᱫᱚᱨᱮ ᱦᱚᱭᱚᱜ ᱥᱮᱴᱮᱨ ᱟᱠᱟᱱ ᱥᱚᱢᱚᱭ ᱨᱮᱜᱮ, ᱟᱞᱚᱢ ᱛᱟᱦᱮᱱ ᱵᱷᱚᱨᱥᱟᱣ ᱟᱠᱟᱱ ᱵᱮᱨᱛᱷᱟ ᱚᱠᱚᱭ ᱨᱮᱜᱮ᱾ ᱜᱩᱥᱟᱹᱣ ᱟᱠᱟᱱ ᱵᱟᱛᱟᱨ ᱫᱚᱨᱮ ᱟᱨᱫᱚ ᱵᱟᱝᱮᱢ ᱧᱟᱢᱟ, ᱚᱨᱟᱢ ᱟᱠᱟᱫ ᱠᱟᱹᱢᱤ ᱯᱟᱥᱮᱡ ᱵᱟᱝᱜᱮ ᱯᱩᱨᱟᱹᱣᱚᱜ ᱛᱟᱢᱟ᱾ ᱥᱮᱴᱮᱨ ᱟᱠᱟᱱ ᱥᱚᱢᱚᱭ ᱨᱮᱱᱟᱜ ᱫᱤᱥᱟᱹ ᱫᱚᱦᱚ ᱠᱟᱛᱮ, ᱯᱩᱨᱟᱹᱣ ᱢᱮ ᱫᱮ ᱚᱨᱟᱢ ᱟᱠᱟᱫ ᱠᱟᱹᱢᱤ ᱩᱥᱟᱹᱨᱟ ᱛᱮ᱾ ᱛᱟᱭᱚᱢ ᱛᱮᱫᱚ ᱯᱟᱥᱮᱡ ᱚᱦᱚᱢ ᱠᱟᱹᱢᱤ ᱯᱩᱨᱟᱹᱣ ᱠᱮᱭᱟ, ᱵᱷᱟᱵᱽᱱᱟ ᱡᱚᱝᱟᱢ ᱩᱱᱫᱚ ᱠᱷᱟᱹᱴᱤ ᱦᱚᱲ ᱠᱚ ᱫᱩᱥᱟᱹᱣ ᱢᱮᱭᱟ᱾ ᱟᱫᱚ ᱱᱚᱜᱼᱚ ᱱᱚᱝᱠᱟ ᱱᱚᱣᱟ ᱚᱱᱚᱬᱦᱮ ᱛᱟᱦᱮᱸ ᱠᱟᱱᱟ᱾ ᱯᱟᱞᱮ ᱱᱟᱥᱮᱱᱟᱜ ᱤᱧ ᱦᱤᱲᱤᱧ ᱠᱮᱜᱼᱟ, ᱢᱤᱫ ᱵᱟᱨ ᱞᱟᱭᱤᱱ ᱡᱩᱫᱤ ᱵᱟᱹᱧ ᱢᱮᱱ ᱠᱟᱜ ᱠᱷᱟᱡ ᱤᱠᱟᱹᱧ ᱠᱷᱚᱡᱚᱜ ᱠᱟᱱᱟ᱾ ᱟᱨ ᱱᱚᱝᱠᱟ ᱜᱮ ᱟᱯᱮ ᱠᱚ ᱥᱟᱢᱟᱝ ᱨᱮ ᱵᱷᱤᱰᱤᱭᱳ ᱟᱹᱜᱩ ᱛᱮᱜᱮᱧ ᱛᱟᱦᱮᱱᱟ᱾ ᱟᱨ ᱱᱚᱣᱟ ᱠᱷᱚᱡ ᱦᱚᱸ ᱵᱮᱥ ᱵᱮᱥ ᱤᱧ ᱡᱟᱦᱟᱸᱴᱟᱜ ᱚᱱᱚᱬᱦᱮᱧ ᱚᱞ ᱠᱟᱜᱼᱟ, ᱚᱱᱟ ᱠᱚᱦᱚᱸᱧ ᱟᱸᱡᱚᱢ ᱯᱮᱭᱟ᱾ ᱟᱨ ᱫᱟᱭᱟ ᱠᱟᱛᱮ ᱱᱚᱣᱟ ᱵᱷᱤᱰᱤᱭᱳ ᱯᱮ ᱥᱮᱭᱟᱨ ᱛᱟᱵᱚᱱᱟ ᱟᱨ ᱱᱚᱣᱟ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ᱾ ᱟᱨᱦᱚᱸ ᱫᱚᱦᱲᱟ ᱛᱮ ᱡᱚᱦᱟᱨ ᱜᱮ᱾